ᱟᱹᱫᱤᱵᱟᱹᱥᱤ ᱚᱫᱷᱤᱠᱟᱨ ᱵᱤᱠᱟᱥ ᱢᱚᱧᱪᱚ ᱥᱟᱢᱟᱡᱤᱠ ᱥᱚᱝᱜᱚᱴᱷᱚᱱ ᱨᱮᱱ ᱦᱚᱲ ᱠᱚ ᱢᱤᱫ ᱠᱟᱛᱮ ᱢᱤᱪᱷᱤᱞ ᱛᱟᱞᱟᱛᱮ ᱰᱮᱯᱩᱴᱮᱥᱚᱱ ᱠᱚ ᱮᱢ ᱠᱮᱜᱼᱟ᱾ ᱟᱨ ᱱᱚᱣᱟ ᱰᱮᱯᱩᱴᱮᱥᱚᱱ ᱫᱚᱠᱚ ᱮᱢ ᱠᱮᱜᱼᱟ ᱵᱟᱸᱠᱩᱲᱟ ᱦᱚᱱᱚᱛ ᱪᱷᱟᱛᱱᱟ ᱵᱞᱚᱠ ᱨᱮᱭᱟᱜ ᱠᱚᱢᱚᱞᱯᱩᱨ ᱨᱮᱧᱡᱽ ᱚᱯᱷᱤᱥ ᱨᱮ᱾ ᱵᱟᱰᱟᱭ ᱧᱟᱢ ᱠᱟᱱᱟ ᱡᱮ ᱵᱟᱝᱢᱟ ᱟᱹᱫᱤᱵᱟᱹᱥᱤ ᱦᱚᱲ ᱠᱚ ᱡᱟᱦᱟᱸ ᱴᱷᱟᱶ ᱨᱮ ᱢᱮᱱᱟᱜ ᱟᱠᱟᱫ ᱠᱚᱣᱟ, ᱚᱸᱰᱮ ᱠᱷᱚᱱ ᱠᱚ ᱞᱟᱜᱟᱭᱮᱫ ᱠᱚᱣᱟ ᱨᱮᱧᱡᱽ ᱚᱯᱷᱤᱥ ᱨᱮᱱ ᱦᱚᱲ, ᱟᱨ ᱚᱱᱟ ᱠᱷᱟᱹᱛᱤᱨ ᱛᱮᱜᱮ ᱱᱚᱣᱟ ᱰᱮᱯᱩᱴᱮᱥᱚᱱ᱾ ᱵᱷᱮᱜᱟᱨ ᱵᱷᱮᱜᱟᱨ ᱥᱚᱦᱚᱨ ᱵᱟᱡᱟᱨ ᱠᱚᱨᱮ, ᱵᱷᱮᱜᱟᱨ ᱵᱷᱮᱜᱟᱨ ᱟᱛᱳ ᱴᱚᱞᱟ ᱠᱚᱨᱮ, ᱵᱷᱮᱜᱟᱨ ᱵᱷᱮᱜᱟᱨ ᱵᱤᱨ ᱜᱟᱡᱟᱲ ᱫᱷᱟᱨᱮ ᱨᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱫᱚᱠᱚ ᱛᱟᱦᱮᱸ ᱦᱤᱡᱩᱜ ᱠᱟᱱᱟ ᱟᱨ ᱡᱟᱦᱟᱸ ᱞᱮᱠᱟᱛᱮ ᱠᱚᱥᱴᱚ ᱢᱚᱥᱴᱚ ᱠᱟᱛᱮ ᱡᱤᱭᱚᱱ ᱦᱚᱸᱠᱚ ᱠᱷᱟᱸᱰᱟᱣ ᱟᱹᱜᱩᱭᱮᱫ ᱠᱟᱱᱟ᱾ ᱚᱠᱚᱭ ᱠᱚᱫᱚ ᱟᱯᱱᱟᱨᱟᱜ ᱡᱳᱛ ᱡᱟᱭᱜᱟ ᱨᱮ, ᱚᱠᱚᱭ ᱠᱚᱫᱚ ᱵᱷᱮᱥᱞᱮᱱᱰ ᱨᱮ ᱚᱲᱟᱜ ᱫᱩᱣᱟᱹᱨ ᱠᱟᱛᱮ ᱢᱮᱱᱟᱜ ᱟᱠᱟᱫ ᱠᱚᱣᱟ᱾ ᱢᱮᱱᱠᱷᱟᱱ ᱢᱤᱫ ᱵᱟᱨ ᱴᱚᱴᱷᱟ ᱨᱮ ᱡᱟᱦᱟᱸ ᱦᱚᱲ ᱠᱚ ᱢᱮᱱᱟᱜ ᱟᱠᱟᱫ ᱠᱚᱣᱟ ᱵᱷᱮᱥ ᱡᱟᱭᱜᱟ ᱨᱮ, ᱩᱱᱠᱩ ᱫᱚ ᱵᱟᱝᱢᱟ ᱮᱴᱟᱜ ᱜᱟᱛᱟᱠ ᱨᱮᱱ ᱦᱚᱲ ᱴᱷᱮᱱ ᱠᱚ ᱞᱟᱜᱟ ᱦᱚᱪᱚᱜ ᱠᱟᱱᱟ᱾ ᱚᱱᱠᱟ ᱜᱮ ᱟᱨᱦᱚᱸ ᱢᱤᱫ ᱪᱤᱛᱟᱹᱨ ᱥᱟᱢᱟᱝ ᱨᱮ ᱦᱮᱡ ᱮᱱᱟ, ᱡᱟᱦᱟᱸ ᱫᱚ ᱵᱤᱨ ᱵᱤᱵᱷᱟᱜᱽ ᱨᱮᱱ ᱦᱚᱲ ᱠᱟᱱᱟ ᱠᱚ, ᱩᱱᱠᱩ ᱫᱚ ᱱᱤᱛ ᱟᱹᱫᱤᱵᱟᱹᱥᱤ ᱦᱚᱲ ᱠᱚ ᱞᱟᱜᱟᱭᱮᱫ ᱠᱚᱣᱟ᱾ ᱢᱮᱱᱠᱷᱟᱱ ᱡᱟᱦᱟᱸ ᱴᱷᱟᱶ ᱨᱮ ᱟᱹᱫᱤᱵᱟᱹᱥᱤ ᱦᱚᱲ ᱢᱮᱱᱟᱜ ᱟᱠᱟᱫ ᱠᱚᱣᱟ, ᱚᱱᱟ ᱫᱚ ᱵᱟᱝᱢᱟ ᱵᱷᱮᱥᱞᱮᱱᱰ ᱡᱟᱭᱜᱟ ᱠᱟᱱᱟ᱾ ᱟᱛᱳ ᱨᱮᱱ ᱦᱚᱲ ᱫᱚ ᱯᱟᱴᱴᱟ ᱵᱟᱝ ᱮᱢ ᱠᱟᱛᱮ ᱩᱱᱠᱩ ᱴᱷᱮᱱ ᱠᱷᱚᱱ ᱡᱩᱢᱤ ᱠᱷᱟᱡᱽᱱᱟ ᱠᱚ ᱦᱟᱛᱟᱣᱮᱫ ᱠᱟᱱᱟ, ᱟᱨ ᱡᱟᱦᱟᱸᱭ ᱡᱩᱢᱤ ᱠᱷᱟᱡᱽᱱᱟ ᱵᱟᱝ ᱠᱚ ᱮᱢᱚᱜ ᱠᱟᱱᱟ, ᱩᱱᱠᱩ ᱫᱚ ᱚᱸᱰᱮ ᱠᱷᱚᱱ ᱥᱟᱦᱟᱜ ᱠᱚ ᱢᱮᱛᱟ ᱠᱚ ᱠᱟᱱᱟ᱾ ᱚᱱᱟ ᱠᱚ ᱫᱟᱹᱵᱤ ᱜᱮ ᱥᱟᱢᱟᱝ ᱨᱮ ᱫᱚᱦᱚ ᱠᱟᱛᱮ ᱛᱮᱦᱮᱧ ᱫᱚ ᱢᱤᱫ ᱢᱟᱨᱟᱝ ᱰᱮᱯᱩᱴᱮᱥᱚᱱ ᱠᱚ ᱥᱟᱯᱲᱟᱣ ᱞᱮᱫ ᱛᱟᱦᱮᱸᱫ ᱵᱟᱸᱠᱩᱲᱟ ᱦᱚᱱᱚᱛ ᱪᱷᱟᱛᱱᱟ ᱵᱞᱚᱠ ᱨᱮᱭᱟᱜ ᱠᱚᱢᱚᱞᱯᱩᱨ ᱨᱮᱧᱡᱟᱨ ᱚᱯᱷᱤᱥ ᱨᱮ᱾ ᱚᱱᱟ ᱨᱮᱧᱡᱟᱨ ᱚᱯᱷᱤᱥ ᱨᱮ ᱜᱚᱱᱚ ᱰᱮᱯᱩᱴᱮᱥᱚᱱ ᱠᱚ ᱮᱢ ᱠᱮᱜᱼᱟ ᱟᱨ ᱟᱹᱫᱤᱵᱟᱹᱥᱤ ᱠᱚ ᱡᱟᱦᱟᱸ ᱫᱟᱹᱵᱤ ᱠᱚ ᱫᱚᱦᱚ ᱟᱠᱟᱫᱟ, ᱚᱱᱟ ᱫᱟᱹᱵᱤ ᱨᱮᱧᱡᱟᱨ ᱚᱯᱷᱤᱥᱟᱨ ᱢᱟᱱᱟᱣ ᱦᱩᱭᱩᱜ ᱛᱟᱭᱟ᱾ ᱟᱨ ᱡᱩᱫᱤ ᱵᱟᱝ ᱮ ᱢᱟᱱᱟᱣ ᱵᱟᱛᱟᱣᱟ, ᱛᱟᱦᱚᱞᱮ ᱦᱟᱯᱮᱱ ᱫᱤᱱ ᱨᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱥᱟᱯᱲᱟᱣᱟ᱾ ᱟᱞᱮ ᱫᱚ ᱛᱮᱦᱮᱧ ᱠᱚᱢᱚᱞᱯᱩᱨ ᱨᱮᱧᱡᱽ ᱚᱯᱷᱤᱥ ᱨᱮ ᱰᱮᱯᱩᱴᱮᱥᱚᱱ ᱞᱮ ᱮᱢ ᱠᱮᱫᱟ᱾ ᱥᱟᱨᱟ ᱵᱟᱝᱞᱟ ᱟᱹᱫᱤᱵᱟᱹᱥᱤ ᱚᱫᱷᱤᱠᱟᱨ ᱵᱤᱠᱟᱥ ᱢᱚᱧᱪᱚ ᱟᱨ ᱚᱞ ᱤᱱᱰᱤᱭᱟ ᱡᱚᱱᱟᱫᱷᱤᱠᱟᱨ ᱥᱩᱨᱚᱠᱠᱷᱟ ᱠᱚᱢᱤᱴᱤ ᱠᱷᱚᱱ᱾ ᱟᱫᱚ ᱱᱚᱰᱮ ᱟᱞᱮ ᱰᱮᱯᱩᱴᱮᱥᱚᱱ ᱞᱮ ᱮᱢ ᱠᱮᱫᱟ ᱢᱮᱱᱛᱮ ᱢᱚᱭᱥᱟᱱᱟ ᱟᱛᱳ ᱨᱮ ᱡᱟᱦᱟᱸ ᱚᱸᱰᱮ ᱪᱟᱥ ᱡᱟᱭᱜᱟ, ᱚᱱᱟ ᱪᱟᱥ ᱡᱟᱦᱟᱸ 40 ᱵᱚᱪᱷᱚᱨ ᱫᱷᱚᱨᱮ ᱠᱚ ᱪᱟᱥ ᱮᱫᱟ, ᱚᱸᱰᱮ ᱫᱟᱨᱮ ᱨᱚᱦᱚᱭ ᱦᱩᱭᱩᱜ ᱠᱟᱱᱟ᱾ ᱟᱫᱚ ᱚᱱᱟ ᱨᱮᱱᱟᱜ ᱵᱤᱨᱳᱫᱷ ᱛᱮᱜᱮ ᱟᱞᱮ ᱱᱚᱰᱮ ᱨᱮᱧᱡᱽ ᱚᱯᱷᱤᱥ ᱨᱮ ᱰᱮᱯᱩᱴᱮᱥᱚᱱ ᱞᱮ ᱮᱢ ᱠᱮᱫᱟ, ᱡᱟᱛᱮ ᱚᱱᱟ ᱫᱟᱨᱮ ᱨᱚᱦᱚᱭ ᱟᱞᱚ ᱦᱩᱭᱩᱜ ᱢᱟ ᱮᱵᱚᱝ ᱚᱱᱟ ᱫᱟᱨᱮ ᱨᱚᱦᱚᱭ ᱛᱩᱞᱟᱹᱣ ᱢᱟ᱾ ᱮᱵᱚᱝ ᱱᱚᱣᱟ ᱵᱤᱵᱷᱤᱱᱱᱚ ᱮᱞᱟᱠᱟ ᱠᱷᱚᱱ ᱱᱚᱣᱟ ᱞᱟᱹᱭᱛᱮ ᱦᱚᱲ ᱯᱟᱥᱟᱯᱟᱥᱤ ᱦᱚᱲ ᱠᱚ ᱦᱮᱡ ᱠᱟᱱᱟ᱾ ᱮᱵᱚᱝ ᱨᱮᱧᱡᱟᱨ ᱚᱯᱷᱤᱥ ᱟᱥᱥᱟᱥ ᱮ ᱮᱢ ᱠᱟᱜ ᱞᱮᱭᱟ, ᱡᱟᱛᱮ ᱟᱯᱮ ᱚᱱᱟ ᱡᱟᱭᱜᱟ ᱯᱮ ᱧᱟᱢ ᱨᱩᱣᱟᱹᱲ ᱫᱟᱲᱮᱭᱟᱜ ᱢᱟ, ᱚᱱᱟ ᱨᱮᱱᱟᱜ ᱯᱩᱨᱟᱹ ᱪᱮᱥᱴᱟᱭᱟ᱾ ᱟᱪᱪᱷᱟ, ᱱᱚᱣᱟ ᱡᱟᱭᱜᱟ ᱦᱟᱥᱟ ᱫᱚ ᱛᱤᱱ ᱫᱤᱱ ᱟᱯᱮ ᱯᱮ ᱨᱚᱦᱚᱭᱮᱫᱟ? ᱱᱚᱣᱟ ᱡᱟᱭᱜᱟ ᱨᱮᱫᱚ ᱟᱞᱮ 40 ᱵᱚᱪᱷᱚᱨ ᱫᱷᱚᱨᱮ ᱨᱚᱦᱚᱭ ᱦᱩᱭᱩᱜ ᱠᱟᱱᱟ ᱵᱚᱱ ᱨᱮᱱᱟᱜ ᱡᱟᱭᱜᱟ ᱨᱮ, ᱠᱤᱱᱛᱩ ᱮᱠᱷᱚᱱᱳ ᱯᱚᱨᱡᱚᱱᱛᱚ ᱯᱟᱴᱴᱟ ᱵᱟᱝᱞᱮ ᱧᱟᱢ ᱠᱟᱫᱟ᱾ ᱟᱞᱮ ᱯᱨᱚᱛᱮᱠ ᱫᱤᱱ ᱯᱨᱟᱭ ᱯᱨᱚᱛᱮᱠ ᱮᱞᱟᱠᱟ ᱨᱮᱜᱮ BDO ᱴᱷᱮᱱ, DCW ᱴᱷᱮᱱ ᱮᱵᱚᱝ BLRO ᱴᱷᱮᱱ ᱮᱵᱚᱝ SDO ᱴᱷᱮᱱ ᱦᱚᱸ ᱟᱞᱮ ᱫᱚᱨᱠᱷᱟᱥᱛᱚ ᱞᱮ ᱡᱚᱢᱟ ᱠᱟᱫᱟ, ᱮᱠᱷᱚᱱᱳ ᱯᱚᱨᱡᱚᱱᱛᱚ ᱯᱟᱴᱴᱟ ᱵᱟᱝ ᱧᱟᱢ ᱠᱟᱫᱟ᱾ ᱟᱪᱪᱷᱟ, ᱱᱚᱣᱟ ᱫᱚ ᱠᱚᱢᱚᱞᱯᱩᱨ ᱡᱟᱯᱟᱜ ᱚᱠᱟ ᱟᱹᱛᱩ ᱠᱷᱚᱱᱟᱜ ᱯᱮ ᱦᱮᱡ ᱟᱠᱟᱱᱟ? ᱟᱞᱮ ᱫᱚ ᱱᱚᱣᱟ ᱠᱚᱢᱚᱞᱯᱩᱨ ᱠᱷᱚᱱ ᱢᱚᱭᱥᱟᱱᱟ ᱠᱷᱚᱱ ᱢᱮᱱᱟᱜ ᱠᱚᱣᱟ, ᱱᱩᱠᱩᱱᱰᱤ ᱢᱮᱱᱟᱜ ᱠᱚᱣᱟ, ᱮᱵᱚᱝ ᱦᱟᱱᱛᱮ ᱟᱨᱚ ᱚᱱᱟ ᱫᱷᱟᱨᱮ ᱯᱟᱥᱮ ᱟᱹᱛᱩ ᱠᱚᱨᱮᱱ ᱢᱮᱱᱟᱜ ᱠᱚᱣᱟ ᱟᱹᱰᱤ ᱜᱟᱱ ᱜᱮ᱾ ᱟᱹᱫᱤᱵᱟᱹᱥᱤ ᱟᱹᱜᱩᱣᱟᱹᱱ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱡᱟᱭᱜᱟ ᱨᱮ ᱟᱹᱫᱤᱵᱟᱹᱥᱤ ᱠᱚ ᱟᱹᱛᱩ ᱟᱠᱟᱱᱟ, ᱚᱸᱰᱮ ᱫᱚ ᱵᱷᱮᱥᱞᱮᱱᱰ ᱡᱟᱭᱜᱟ ᱦᱚᱸ ᱢᱮᱱᱟᱜ ᱟᱠᱟᱫᱟ, ᱡᱳᱛ ᱡᱟᱭᱜᱟ ᱦᱚᱸ ᱢᱮᱱᱟᱜ ᱟᱠᱟᱫᱟ᱾ ᱢᱮᱱᱠᱷᱟᱱ ᱡᱟᱦᱟᱸᱭ ᱠᱚ ᱵᱷᱮᱥᱞᱮᱱᱰ ᱨᱮ ᱢᱮᱱᱟᱜ ᱟᱠᱟᱫ ᱠᱚᱣᱟ, ᱩᱱᱠᱩ ᱫᱚ ᱵᱟᱝᱢᱟ ᱵᱤᱨ ᱵᱤᱵᱷᱟᱜᱽ ᱨᱮᱱ ᱦᱚᱲ ᱴᱷᱮᱱ ᱠᱚ ᱞᱟᱜᱟ ᱦᱚᱪᱚᱜ ᱠᱟᱱᱟ᱾ ᱟᱛᱳ ᱨᱮᱱ ᱦᱚᱲᱟᱜ ᱫᱟᱹᱵᱤ ᱫᱚ ᱱᱚᱣᱟ ᱜᱮ, ᱡᱟᱦᱟᱸ ᱴᱷᱟᱶ ᱨᱮ ᱩᱱᱠᱩ ᱢᱮᱱᱟᱜ ᱟᱠᱟᱫ ᱠᱚᱣᱟ, ᱚᱱᱟ ᱡᱟᱭᱜᱟ ᱡᱩᱢᱤ ᱫᱚ ᱵᱟᱝ ᱠᱚ ᱟᱲᱟᱜᱟ᱾ ᱫᱟᱲᱮᱭᱟᱜ ᱠᱷᱟᱱ ᱥᱚᱨᱠᱟᱨ ᱡᱟᱛᱮ ᱯᱟᱴᱴᱟᱭ ᱮᱢᱟ ᱠᱚᱢᱟ, ᱚᱱᱟ ᱨᱮᱭᱟᱜ ᱜᱮᱠᱚ ᱫᱟᱹᱵᱤᱭᱮᱫ ᱠᱟᱱᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱠᱚᱨᱯᱳᱨᱮᱥᱚᱱ ᱥᱟᱨᱛᱷᱚ ᱵᱟᱦᱚᱱᱠᱟᱨᱤ ᱡᱟᱦᱟᱸ ᱱᱟᱣᱟ ᱟᱭᱤᱱ ᱮ ᱞᱟᱹᱜᱩᱭᱮᱫ ᱠᱟᱱᱟ, ᱚᱱᱟ ᱫᱚ ᱩᱱᱠᱩ ᱵᱟᱝ ᱠᱚ ᱠᱷᱚᱡᱚᱜ ᱠᱟᱱᱟ᱾ ᱚᱱᱟ ᱰᱮᱯᱩᱴᱮᱥᱚᱱ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱸᱫ ᱚᱞ ᱤᱱᱰᱤᱭᱟ ᱡᱚᱱᱚ ᱚᱫᱷᱤᱠᱟᱨ ᱥᱩᱨᱚᱠᱠᱷᱟ ᱠᱚᱢᱤᱴᱤ ᱯᱟᱦᱴᱟ ᱠᱷᱚᱱ, ᱟᱨ ᱚᱱᱟ ᱰᱮᱯᱩᱴᱮᱥᱚᱱ ᱠᱟᱹᱢᱤ ᱦᱚᱨᱟ ᱨᱮᱫᱚ ᱥᱟᱭ ᱜᱮᱥᱟᱭ ᱥᱟᱱᱛᱟᱲ ᱦᱚᱲ ᱜᱮᱠᱚ ᱥᱮᱞᱮᱫ ᱞᱮᱱ ᱛᱟᱦᱮᱸᱫ᱾ ᱚᱱᱟ ᱥᱟᱶᱛᱮ ᱠᱤᱪᱷᱩ ᱜᱟᱱ ᱫᱚ ᱮᱴᱟᱜ ᱜᱟᱛᱟᱠ ᱨᱮᱱ ᱦᱚᱲ ᱦᱚᱸᱠᱚ ᱥᱮᱞᱮᱫ ᱞᱮᱱ ᱛᱟᱦᱮᱸᱫ᱾ ᱚᱱᱟ ᱰᱮᱯᱩᱴᱮᱥᱚᱱ ᱠᱟᱹᱢᱤ ᱦᱚᱨᱟ ᱨᱮᱫᱚ ᱠᱚᱲᱟ ᱠᱩᱲᱤ, ᱦᱟᱲᱟᱢ ᱵᱩᱰᱷᱤ, ᱜᱤᱫᱟᱹᱨ ᱯᱤᱫᱟᱹᱨ ᱥᱟᱱᱟᱢ ᱜᱮᱠᱚ ᱥᱮᱞᱮᱫ ᱞᱮᱱ ᱛᱟᱦᱮᱸᱫ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ TV᱾